ᱱᱚᱣᱟ ᱫᱩᱱᱤᱭᱟᱹ ᱨᱮ ᱵᱚᱭᱦᱟ, ᱛᱮᱦᱮᱧᱟᱜ ᱫᱤᱱ ᱨᱮᱢ ᱧᱮᱞ ᱠᱮᱫ ᱠᱚᱣᱟ ᱡᱮ ᱦᱚᱲ ᱯᱚᱭᱥᱟ ᱴᱟᱠᱟ ᱞᱟᱞᱚᱪ ᱛᱮ ᱡᱟᱦᱟᱱᱟᱜ ᱜᱮᱠᱚ ᱠᱟᱹᱢᱤᱭᱮᱫᱟ᱾ ᱚᱠᱚᱭ ᱫᱚ ᱢᱚᱡᱟᱜ ᱠᱟᱹᱢᱤᱭᱮᱫᱟ, ᱚᱠᱚᱭ ᱫᱚ ᱵᱟᱹᱲᱤᱡᱟᱜ ᱠᱟᱹᱢᱤᱭᱮᱫᱟ, ᱢᱟᱱᱮ ᱞᱟᱞᱚᱪ ᱜᱮ ᱵᱟᱠᱚ ᱥᱟᱢᱵᱲᱟᱣ ᱫᱟᱲᱮᱭᱟᱜ ᱠᱟᱱᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱚᱱᱠᱟᱜᱮ ᱢᱤᱫᱴᱮᱡ ᱟᱛᱳ ᱨᱮ ᱟᱹᱰᱤ ᱢᱟᱨᱟᱝ ᱦᱚᱲᱮ ᱛᱟᱦᱮᱸ ᱠᱟᱱᱟ᱾ ᱩᱱᱤ ᱦᱚᱲᱟᱜ ᱟᱹᱰᱤ ᱢᱟᱨᱟᱝ ᱯᱷᱮᱠᱴᱨᱤ ᱪᱟᱞᱟᱜ ᱠᱟᱱ ᱛᱟᱭ ᱛᱟᱦᱮᱱᱟ᱾ ᱩᱱᱤ ᱞᱟᱛᱟᱨ ᱨᱮ ᱟᱭᱢᱟ ᱦᱚᱲ ᱠᱚ ᱟᱹᱥᱩᱞᱚᱜ ᱠᱟᱱ ᱛᱟᱦᱮᱱᱟ᱾ ᱢᱮᱱᱠᱷᱟᱱ ᱩᱱᱤ ᱦᱚᱲᱟᱜ ᱟᱹᱰᱤ ᱞᱟᱞᱚᱪ ᱛᱟᱦᱮᱸ ᱠᱟᱱ ᱛᱟᱭᱟ ᱯᱚᱭᱥᱟ ᱴᱟᱠᱟ ᱨᱮᱭᱟᱜ ᱫᱚ᱾ ᱟᱫᱚ ᱢᱤᱫ ᱫᱤᱱ ᱟᱭᱟᱜ ᱪᱟᱨ ᱪᱟᱠᱟᱭ ᱩᱰᱩᱠ ᱠᱮᱫᱟ ᱟᱨ ᱚᱱᱟᱛᱮ ᱟᱭᱟᱜ ᱯᱷᱮᱠᱴᱨᱤ ᱪᱟᱞᱟᱜ ᱠᱟᱱ ᱛᱟᱦᱮᱱᱟ᱾ ᱛᱚᱵᱮ ᱠᱷᱟᱱ ᱚᱱᱟ ᱜᱟᱹᱰᱤ ᱨᱮ ᱢᱤᱫᱴᱮᱡ ᱥᱮᱨᱮᱧ ᱮ ᱪᱟᱹᱞᱩ ᱟᱠᱟᱫ ᱛᱟᱦᱮᱱᱟ᱾ ᱟᱨ ᱚᱱᱟ ᱥᱮᱨᱮᱧ ᱨᱮᱭᱟᱜ ᱧᱩᱛᱩᱢ ᱫᱚ ᱦᱩᱭᱩᱜ ᱠᱟᱱᱟ ᱡᱮ ᱱᱚᱣᱟ ᱫᱩᱱᱤᱭᱟᱹ ᱨᱮᱱ ᱢᱟᱱᱣᱟ ᱠᱚ ᱯᱚᱭᱥᱟ ᱴᱟᱠᱟ ᱠᱟᱢᱟᱣ ᱞᱟᱹᱜᱤᱫ ᱡᱟᱦᱟᱱᱟᱜ ᱜᱮᱠᱚ ᱠᱟᱹᱢᱤᱭᱮᱫᱟ᱾ ᱚᱠᱚᱭ ᱫᱚ ᱢᱚᱡᱟᱜ ᱮ ᱠᱟᱹᱢᱤᱭᱮᱫᱟ, ᱚᱠᱚᱭ ᱫᱚ ᱵᱟᱹᱲᱤᱡᱟᱜ ᱮ ᱠᱟᱹᱢᱤᱭᱮᱫᱟ, ᱢᱟᱱᱮ ᱞᱟᱞᱚᱪ ᱜᱮ ᱵᱟᱠᱚ ᱥᱟᱢᱵᱲᱟᱣ ᱫᱟᱲᱮᱭᱟᱜ ᱠᱟᱱᱟ᱾ ᱡᱚᱠᱷᱚᱱ ᱚᱱᱟ ᱥᱮᱨᱮᱧ ᱱᱚᱝᱠᱟᱭ ᱟᱸᱡᱚᱢ ᱠᱮᱫ ᱠᱷᱟᱡ, ᱩᱱᱤ ᱢᱟᱹᱞᱤᱠ ᱵᱚᱦᱚᱜ ᱨᱮ ᱱᱩᱱᱟᱹᱜ ᱦᱩᱫᱤᱥ ᱵᱚᱞᱚ ᱟᱫᱮᱭᱟ ᱵᱟᱝ, ᱱᱩᱱᱟᱹᱜ ᱦᱩᱫᱤᱥ ᱵᱚᱞᱚ ᱟᱫᱮᱭᱟ ᱵᱟᱝ, ᱢᱟᱱᱮ ᱴᱮᱱᱥᱚᱱ ᱩᱛᱟᱹᱨ ᱮᱱᱟᱭ᱾ ᱟᱫᱚ ᱩᱱᱤ ᱢᱚᱱᱮ ᱢᱚᱱᱮᱛᱮ ᱜᱩᱱᱟᱹᱱᱚᱜ ᱠᱟᱱᱟ ᱡᱮ ᱱᱩᱠᱩ ᱥᱚᱱᱛ ᱥᱟᱫᱷᱩ ᱴᱷᱮᱡ ᱢᱟ, ᱟᱠᱚ ᱠᱷᱩᱫ ᱴᱷᱮᱡ ᱢᱟ ᱯᱚᱭᱥᱟ ᱴᱟᱠᱟ ᱵᱟᱝ ᱛᱟᱦᱮᱱ, ᱚᱱᱟᱛᱮ ᱢᱚᱪᱟ ᱠᱷᱚᱡ ᱡᱟᱦᱟᱱᱟᱜ ᱜᱮ ᱩᱰᱩᱠᱚᱜ ᱛᱟᱠᱚ, ᱚᱱᱟᱜᱮ ᱥᱮᱨᱮᱧ ᱠᱚ ᱵᱮᱱᱟᱣ ᱮᱫᱟ᱾ ᱢᱮᱱᱠᱷᱟᱱ ᱮᱱ ᱨᱮᱦᱚᱸ ᱩᱱᱤᱭᱟᱜ ᱵᱚᱦᱚᱜ ᱨᱮ ᱱᱚᱣᱟ ᱥᱮᱨᱮᱧ ᱟᱸᱡᱚᱢ ᱛᱮ ᱱᱩᱱᱟᱹᱜ ᱴᱮᱱᱥᱚᱱ ᱮᱱᱟ ᱵᱟᱝ, ᱡᱮ ᱩᱥᱟᱹᱨᱟ ᱛᱮ ᱪᱟᱞᱟᱣ ᱮᱱᱟ ᱟᱭᱟᱜ ᱯᱷᱮᱠᱴᱨᱤ᱾ ᱟᱨ ᱚᱸᱰᱮ ᱪᱟᱞᱟᱣ ᱠᱟᱛᱮ ᱟᱡ ᱨᱮᱱ ᱢᱮᱱᱮᱡᱟᱨ ᱮ ᱦᱚᱦᱚ ᱡᱟᱣᱨᱟ ᱠᱮᱫ ᱠᱚᱣᱟ ᱟᱨ ᱮ ᱢᱮᱛᱟ ᱠᱚ ᱠᱟᱱᱟ ᱡᱮ ᱤᱧ ᱫᱚ ᱛᱮᱦᱮᱧ ᱟᱹᱰᱤ ᱴᱮᱱᱥᱚᱱ ᱨᱮ ᱢᱤᱱᱟᱹᱧᱟ᱾ ᱟᱫᱚ ᱠᱚ ᱢᱮᱛᱟᱭ ᱠᱟᱱᱟ, "ᱪᱮᱫ ᱴᱮᱱᱥᱚᱱ ᱨᱮ ᱢᱮᱱᱟᱢᱟ?" ᱟᱫᱚᱭ ᱢᱮᱛᱟ ᱠᱚ ᱠᱟᱱᱟ ᱡᱮ ᱱᱚᱣᱟ ᱫᱩᱱᱤᱭᱟᱹ ᱤᱧ ᱡᱟᱦᱟᱸ ᱛᱤᱥ ᱤᱧ ᱵᱟᱹᱜᱤ ᱦᱚᱴᱚᱣᱟᱜᱼᱟ, ᱩᱱ ᱦᱤᱞᱳᱜ ᱡᱮᱢᱚᱱ ᱤᱧ ᱥᱟᱶᱛᱮ ᱫᱷᱚᱱ ᱫᱚᱣᱞᱚᱛ ᱴᱟᱠᱟ ᱯᱚᱭᱥᱟᱧ ᱤᱫᱤ ᱛᱚᱨᱟᱭ, ᱚᱱᱟ ᱨᱮᱭᱟᱜ ᱥᱚᱞᱩᱥᱚᱱ ᱞᱟᱹᱭᱟᱹᱧ ᱯᱮ᱾ ᱟᱫᱚ ᱩᱱᱠᱩ ᱟᱡ ᱨᱮᱱ ᱢᱮᱱᱮᱡᱟᱨ ᱢᱚᱱᱮ ᱢᱚᱱᱮ ᱛᱮᱠᱚ ᱢᱮᱱᱫᱟ, "ᱱᱩᱭ ᱢᱟᱹᱞᱤᱠ ᱫᱚ ᱯᱟᱜᱚᱞ ᱱᱟ ᱥᱮ ᱪᱮᱫ? ᱜᱚᱡ ᱠᱟᱛᱮ ᱯᱚᱭᱥᱟ ᱤᱫᱤ ᱥᱟᱱᱟᱭᱮᱫᱮ ᱠᱟᱱᱟ?" ᱟᱫᱚᱭ ᱢᱮᱛᱟ ᱠᱚ ᱠᱟᱱᱟ ᱡᱮ ᱛᱮᱦᱮᱧ ᱱᱚᱣᱟ ᱨᱮᱭᱟᱜ ᱥᱚᱞᱩᱥᱚᱱ ᱯᱮ ᱞᱟᱹᱭᱟᱹᱧ ᱜᱮᱭᱟ᱾ ᱟᱫᱚ ᱟᱡ ᱨᱮᱱ ᱢᱮᱱᱮᱡᱟᱨ ᱠᱚ ᱢᱮᱛᱟᱭ ᱠᱟᱱᱟ, "ᱴᱷᱤᱠ ᱜᱮᱭᱟ, ᱛᱮᱦᱮᱧ ᱫᱚ ᱵᱟᱞᱮ ᱞᱟᱹᱭᱟᱢᱟ, ᱟᱪᱪᱷᱟ ᱜᱟᱯᱟ ᱞᱮ ᱞᱟᱹᱭᱟᱢᱟ᱾" ᱛᱚᱵᱮ ᱠᱷᱟᱱ ᱫᱚᱥᱟᱨ ᱦᱤᱞᱳᱜ ᱢᱮᱛᱟ ᱠᱚ ᱠᱟᱱᱟ, "ᱛᱮᱦᱮᱧ ᱫᱚᱯᱮ ᱞᱟᱹᱭᱟᱹᱧ ᱜᱮᱭᱟ᱾" ᱛᱚᱵᱮ ᱠᱷᱟᱱ ᱩᱱ ᱦᱤᱞᱳᱜ ᱠᱚ ᱢᱮᱛᱟᱭ ᱠᱟᱱᱟ, "ᱴᱷᱤᱠ ᱜᱮᱭᱟ, ᱟᱪᱪᱷᱟ ᱞᱮ ᱞᱟᱹᱭᱟᱢᱟ᱾" ᱛᱚᱵᱮ ᱠᱷᱟᱱ ᱚᱱᱠᱟ ᱚᱱᱠᱟᱛᱮ, ᱚᱱᱠᱟ ᱚᱱᱠᱟᱛᱮ ᱟᱭᱢᱟ ᱫᱤᱱ ᱠᱚ ᱢᱮᱛᱟᱭ ᱠᱟᱱᱟ, "ᱜᱟᱯᱟ ᱞᱮ ᱞᱟᱹᱭᱟᱢᱟ, ᱜᱟᱯᱟ ᱞᱮ ᱞᱟᱹᱭᱟᱢᱟ᱾" ᱛᱚᱵᱮ ᱠᱷᱟᱱ ᱢᱤᱫ ᱫᱤᱱ ᱚᱱᱠᱟ ᱜᱮ ᱢᱤᱫᱴᱮᱱ ᱥᱟᱹᱫᱷᱩᱭ ᱦᱮᱡ ᱮᱱᱟ᱾ ᱟᱫᱚ ᱩᱱᱠᱩ ᱢᱮᱱᱮᱡᱟᱨ ᱩᱱᱤ ᱥᱟᱹᱫᱷᱩ ᱠᱚ ᱢᱮᱛᱟᱭ ᱠᱟᱱᱟ ᱡᱮ ᱟᱞᱮᱨᱮᱱ ᱢᱟᱹᱞᱤᱠ ᱯᱩᱨᱟᱹ ᱴᱮᱱᱥᱚᱱ ᱨᱮᱭ ᱛᱟᱦᱮᱱ ᱠᱟᱱᱟ᱾ ᱟᱫᱚ ᱩᱱᱤ ᱥᱟᱹᱫᱷᱩᱭ ᱢᱮᱛᱟ ᱠᱚ ᱠᱟᱱᱟ, "ᱪᱮᱫ ᱴᱮᱱᱥᱚᱱ ᱨᱮᱭ ᱛᱟᱦᱮᱱ ᱠᱟᱱᱟ?" ᱟᱫᱚ ᱩᱱᱠᱩ ᱢᱮᱱᱮᱡᱟᱨ ᱠᱚ ᱞᱟᱹᱭᱟᱭ ᱠᱟᱱᱟ ᱡᱮ ᱟᱞᱮᱨᱮᱱ ᱢᱟᱹᱞᱤᱠ ᱮ ᱢᱮᱱᱫᱟ ᱡᱮ ᱱᱚᱣᱟ ᱫᱩᱱᱤᱭᱟᱹ ᱤᱧ ᱡᱟᱦᱟᱸ ᱛᱤᱥᱤᱧ ᱵᱟᱹᱜᱤ ᱦᱚᱴᱚᱣᱟᱜᱼᱟ, ᱩᱱ ᱦᱤᱞᱳᱜ ᱡᱮᱢᱚᱱ ᱤᱧ ᱥᱟᱶᱛᱮ ᱫᱷᱚᱱ ᱫᱚᱣᱞᱚᱛ ᱴᱟᱠᱟ ᱯᱚᱭᱥᱟᱧ ᱤᱫᱤ ᱛᱚᱨᱟᱭ, ᱚᱱᱟ ᱨᱮᱭᱟᱜ ᱥᱚᱞᱩᱥᱚᱱ ᱮ ᱠᱷᱚᱡᱚᱜ ᱠᱟᱱᱟ᱾ ᱟᱫᱚ ᱡᱩᱫᱤ ᱟᱢ ᱴᱷᱮᱱ ᱢᱮᱱᱟᱜ ᱠᱷᱟᱡ ᱫᱚ ᱞᱟᱹᱭ ᱦᱚᱴᱚᱣᱟᱭ ᱢᱮ ᱛᱮᱦᱮᱧ ᱫᱚ᱾ ᱟᱫᱚ ᱩᱱᱤ ᱥᱟᱹᱫᱷᱩᱭ ᱢᱮᱱᱫᱟ, "ᱴᱷᱤᱠ ᱜᱮᱭᱟ, ᱫᱩ ᱦᱚᱦᱚᱣᱟᱭ ᱯᱮ, ᱤᱧ ᱞᱟᱹᱭ ᱟᱭᱟ᱾" ᱛᱚᱵᱮ ᱠᱷᱟᱱ ᱩᱱᱠᱩ ᱢᱮᱱᱮᱡᱟᱨ ᱩᱱᱤ ᱢᱟᱹᱞᱤᱠ ᱠᱚ ᱦᱚᱦᱚ ᱟᱫᱮᱭᱟ᱾ ᱟᱫᱚ ᱩᱱᱤ ᱥᱟᱹᱫᱷᱩᱭ ᱢᱮᱛᱟᱭ ᱠᱟᱱᱟ ᱡᱮ, "ᱟᱢ ᱱᱚᱣᱟ ᱫᱩᱱᱤᱭᱟᱹ ᱠᱷᱚᱡ ᱦᱟᱱᱟ ᱫᱩᱱᱤᱭᱟᱹ ᱛᱮ ᱯᱚᱭᱥᱟ ᱤᱫᱤ ᱥᱟᱱᱟᱭᱮᱫ ᱢᱮᱭᱟ?" ᱟᱫᱚᱭ ᱢᱮᱱᱫᱟ, "ᱦᱮᱸ, ᱤᱫᱤ ᱥᱟᱱᱟᱭᱮᱫᱤᱧ ᱠᱟᱱᱟ᱾" ᱟᱫᱚ ᱩᱱᱤ ᱢᱟᱹᱞᱤᱠ ᱢᱚᱱᱮ ᱢᱚᱱᱮ ᱛᱮᱭ ᱜᱩᱱᱟᱹᱱᱚᱜ ᱠᱟᱱᱟ ᱡᱮ, "ᱜᱚᱴᱟ ᱫᱩᱱᱤᱭᱟᱹ ᱤᱧ ᱯᱟᱜᱚᱞ ᱠᱚ ᱢᱤᱛᱟᱹᱧ ᱠᱟᱱ ᱛᱟᱦᱮᱱᱟ, ᱟᱨ ᱯᱷᱟᱭᱱᱮᱞᱤ ᱱᱚᱣᱟ ᱨᱮᱭᱟᱜ ᱩᱯᱟᱹᱭ ᱤᱧᱤᱧ ᱧᱟᱢ ᱠᱮᱫᱟ᱾" ᱟᱫᱚᱭ ᱢᱮᱛᱟᱭ ᱠᱟᱱᱟ, "ᱞᱟᱹᱭᱟᱹᱧ ᱢᱮ, ᱞᱟᱹᱭᱟᱹᱧ ᱢᱮ, ᱩᱥᱟᱹᱨᱟ ᱛᱮ ᱞᱟᱹᱭᱟᱹᱧ ᱢᱮ᱾" ᱟᱫᱚ ᱩᱱᱤ ᱥᱟᱹᱫᱷᱩᱭ ᱢᱮᱱᱫᱟ ᱡᱮ, "ᱟᱢ ᱛᱤᱱᱟᱹᱜ ᱫᱤᱥᱚᱢᱮᱢ ᱫᱟᱬᱟ ᱟᱠᱟᱫᱼᱟ?" ᱟᱫᱚ ᱩᱱᱤ ᱢᱟᱹᱞᱤᱠᱮ ᱢᱮᱱᱫᱟ ᱡᱮ, "ᱱᱚᱝᱠᱟᱱ ᱫᱤᱥᱚᱢ ᱵᱟᱹᱱᱩᱜᱼᱟ ᱡᱟᱦᱟᱸ ᱤᱧ ᱵᱟᱹᱧ ᱫᱟᱬᱟ ᱛᱤᱭᱳᱜ ᱟᱠᱟᱫᱼᱟ, ᱞᱟᱜᱽᱵᱷᱟᱜᱽ ᱜᱚᱴᱟ ᱫᱤᱥᱚᱢᱤᱧ ᱫᱟᱬᱟ ᱟᱠᱟᱫᱼᱟ᱾" ᱟᱫᱚ ᱥᱟᱹᱫᱷᱩᱭ ᱢᱮᱛᱟᱭ ᱠᱟᱱᱟ, "US ᱮᱢ ᱪᱟᱞᱟᱣ ᱟᱠᱟᱱ ᱜᱮᱭᱟ?" ᱟᱫᱚᱭ ᱢᱮᱱᱫᱟ, "ᱦᱮᱸ, ᱪᱟᱞᱟᱣ ᱟᱠᱟᱱ ᱜᱤᱭᱟᱹᱧ᱾" ᱟᱫᱚᱭ ᱢᱮᱛᱟᱭ ᱠᱟᱱᱟ, "ᱪᱟᱞᱟᱜ ᱞᱟᱦᱟᱨᱮ ᱪᱮᱫ ᱮᱢ ᱪᱤᱠᱟᱹ ᱞᱮᱫᱟ?" ᱟᱫᱚᱭ ᱢᱮᱛᱟᱭ ᱠᱟᱱᱟ, "ᱱᱚᱣᱟ ᱤᱱᱰᱤᱭᱟ ᱨᱮᱭᱟᱜ ᱠᱟᱨᱮᱱᱥᱤ ᱟᱢᱮᱨᱤᱠᱟᱱ ᱰᱚᱞᱟᱨ ᱤᱧ ᱠᱚᱱᱵᱷᱟᱨᱴ ᱞᱮᱫᱟ, ᱤᱥᱠᱮ ᱵᱟᱫᱽ ᱤᱧ ᱪᱟᱞᱟᱣ ᱦᱮᱡ ᱮᱱᱟ᱾" ᱟᱨᱮ ᱢᱮᱛᱟᱭ ᱠᱟᱱᱟ, "UK ᱮᱢ ᱪᱟᱞᱟᱣ ᱦᱮᱡ ᱟᱠᱟᱱ ᱜᱮᱭᱟ?" ᱟᱫᱚᱭ ᱢᱮᱱᱫᱟ, "ᱦᱮᱸ, ᱚᱸᱰᱮ ᱦᱚᱸᱧ ᱪᱟᱞᱟᱣ ᱟᱠᱟᱱ ᱜᱮᱭᱟ᱾" ᱟᱫᱚᱭ ᱢᱮᱛᱟᱭ ᱠᱟᱱᱟ, "ᱪᱟᱞᱟᱣ ᱞᱟᱦᱟᱨᱮ ᱪᱮᱫ ᱮᱢ ᱪᱤᱠᱟᱹ ᱞᱮᱫᱟ?" ᱟᱫᱚᱭ ᱢᱮᱱᱫᱟ, "ᱱᱚᱣᱟ ᱤᱱᱰᱤᱭᱟ ᱨᱮᱭᱟᱜ ᱠᱟᱨᱮᱱᱥᱤ ᱯᱚᱱᱰ ᱨᱤᱧ ᱠᱚᱱᱵᱷᱟᱨᱴ ᱞᱮᱫᱟ, ᱛᱚᱵᱮ ᱟᱹᱱᱤᱡ ᱤᱧ ᱪᱟᱞᱟᱣ ᱦᱮᱡ ᱮᱱᱟ᱾" ᱟᱫᱚ ᱩᱱᱤ ᱥᱟᱹᱫᱷᱩᱭ ᱢᱮᱛᱟᱭ ᱠᱟᱱᱟ, "ᱟᱢ ᱱᱚᱝᱠᱟ ᱪᱮᱫᱟᱜ ᱮᱢ ᱠᱟᱹᱢᱤ ᱠᱮᱫᱟ?" ᱟᱫᱚ ᱩᱱᱤ ᱢᱟᱹᱞᱤᱠᱮ ᱢᱮᱱᱫᱟ, "ᱟᱨᱮ ᱥᱟᱦᱮᱵᱽ, ᱱᱤᱱᱟᱹᱜ ᱦᱚᱸ ᱵᱟᱢ ᱵᱟᱲᱟᱭᱟ? ᱱᱚᱣᱟ ᱤᱱᱰᱤᱭᱟ ᱨᱮᱭᱟᱜ ᱠᱟᱨᱮᱱᱥᱤ ᱚᱸᱰᱮ ᱫᱚ ᱵᱟᱝ ᱪᱟᱞᱟᱜᱼᱟ, ᱚᱱᱟᱛᱤᱧ ᱠᱚᱱᱵᱷᱟᱨᱴ ᱠᱮᱫᱟ᱾" ᱟᱫᱚ ᱩᱱᱤ ᱥᱟᱹᱫᱷᱩᱭ ᱢᱮᱛᱟᱭ ᱠᱟᱱᱟ, "ᱴᱷᱤᱠ ᱚᱱᱠᱟ ᱜᱮ ᱟᱵᱚ ᱵᱚᱱ ᱵᱟᱲᱟᱭ ᱜᱮᱭᱟ ᱡᱮ ᱢᱤᱫᱴᱮᱡ ᱯᱚᱭᱥᱟ ᱫᱚ ᱜᱚᱴᱟ ᱫᱩᱱᱤᱭᱟᱹ ᱵᱟᱝ ᱪᱟᱞᱟᱜᱼᱟ᱾" ᱟᱫᱚ ᱩᱱᱤ ᱢᱮᱱᱫᱟ, "ᱦᱮᱸ, ᱵᱟᱝ ᱪᱟᱞᱟᱜᱼᱟ᱾" ᱟᱫᱚᱭ ᱢᱮᱛᱟᱭ ᱠᱟᱱᱟ, "ᱦᱟᱱᱟ ᱫᱩᱱᱤᱭᱟᱹ ᱨᱮᱦᱚᱸ ᱢᱤᱫᱴᱮᱡ ᱠᱟᱨᱮᱱᱥᱤ ᱢᱮᱱᱟᱜᱼᱟ, ᱟᱨ ᱚᱱᱟ ᱫᱚ ᱦᱩᱭᱩᱜ ᱠᱟᱱᱟ ᱫᱷᱚᱨᱚᱢ᱾ ᱱᱚᱣᱟ ᱫᱩᱱᱤᱭᱟᱹ ᱨᱮ ᱟᱢ ᱫᱷᱚᱨᱚᱢᱮᱢ ᱠᱟᱹᱢᱤᱭᱟ, ᱛᱚᱵᱮ ᱟᱹᱱᱤᱡ ᱜᱮ ᱦᱟᱱᱟ ᱫᱩᱱᱤᱭᱟᱹ ᱛᱮ ᱯᱚᱭᱥᱟ ᱠᱚᱱᱵᱷᱟᱨᱴᱚᱜ ᱛᱟᱢᱟ, ᱛᱚᱵᱮ ᱟᱹᱱᱤᱡ ᱜᱮ ᱟᱢ ᱥᱟᱶᱛᱮᱢ ᱤᱫᱤ ᱫᱟᱲᱮᱭᱟᱜᱼᱟ, ᱟᱨ ᱵᱟᱠᱷᱟᱡ ᱛᱤᱥ ᱦᱚᱸ ᱵᱟᱢ ᱤᱫᱤ ᱫᱟᱲᱮᱭᱟᱜᱼᱟ᱾" ᱛᱚᱵᱮ ᱵᱚᱭᱦᱟ, ᱱᱚᱝᱠᱟᱭ ᱞᱟᱹᱭ ᱤᱫᱤ ᱠᱷᱟᱡ ᱩᱱᱤ ᱢᱟᱹᱞᱤᱠᱟᱜ ᱵᱚᱦᱚᱜ ᱨᱮ ᱱᱩᱱᱟᱹᱜ ᱦᱩᱫᱤᱥ ᱵᱚᱞᱚᱭᱮᱱᱟ ᱵᱟᱝ, ᱟᱨᱮ ᱢᱮᱱᱫᱟ, "ᱴᱷᱤᱠ ᱜᱮᱢ ᱢᱮᱱᱫᱟ᱾" ᱛᱚᱵᱮ ᱵᱚᱭᱦᱟ, ᱩᱱ ᱦᱤᱞᱳᱜ ᱠᱷᱚᱡ ᱩᱱᱤ ᱢᱟᱹᱞᱤᱠ ᱛᱤᱱᱟᱹᱜ ᱫᱷᱚᱱ ᱫᱚᱞᱚᱛ ᱴᱟᱠᱟ ᱯᱚᱭᱥᱟ ᱛᱟᱦᱮᱸ ᱠᱟᱱ ᱛᱟᱭᱟ ᱵᱟᱝ, ᱥᱟᱱᱟᱢ ᱢᱚᱡᱟᱜ ᱠᱟᱹᱢᱤ ᱨᱮ ᱞᱟᱜᱟᱣ ᱠᱮᱫᱟ᱾ ᱠᱟᱡᱟᱠ ᱦᱚᱲᱮ ᱜᱚᱲᱚᱣᱟᱜ ᱠᱚᱣᱟ ᱟᱨ ᱠᱟᱡᱟᱠ ᱮ ᱫᱷᱚᱨᱚᱢ ᱠᱮᱫᱟ᱾ ᱟᱭ ᱦᱳᱯ ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚ ᱯᱮ ᱦᱤᱲᱤᱧᱟ᱾ ᱪᱮᱱᱮᱞ ᱨᱮᱯᱮ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱟ ᱛᱚᱨᱟ ᱠᱟᱜ ᱯᱮ᱾ ᱢᱟ ᱮᱱᱠᱷᱟᱱ ᱢᱩᱪᱟᱹᱫ ᱨᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾